ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱜᱩᱨᱩᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱠᱟᱨᱟᱢ ᱯᱚᱨᱚᱵᱽ ᱨᱮ ᱯᱩᱨᱟᱹ ᱢᱟᱦᱟ ᱜᱮ ᱥᱚᱨᱠᱟᱨᱤ ᱪᱷᱩᱴᱤ ᱫᱟᱹᱵᱤ ᱛᱮ 12 ᱴᱟᱲᱟᱝ ᱦᱩᱲᱠᱟᱹ ᱡᱟᱢ ᱰᱟᱦᱟᱨ ᱡᱟᱸᱜᱮ ᱠᱩᱲᱢᱤ ᱜᱚᱱᱴᱷᱚᱱ ᱯᱟᱦᱴᱟ ᱠᱷᱚᱱ᱾ ᱡᱟᱹᱛᱤᱭᱟᱹᱨᱤ ᱢᱟᱪᱮᱛ ᱢᱟᱦᱟ ᱨᱮᱱᱟᱜ ᱠᱷᱟᱴᱚ ᱢᱟᱪᱷᱟ ᱱᱟᱜᱟᱢ ᱢᱮᱱ ᱠᱮᱜᱼᱟᱭ ᱢᱟᱱᱚᱛᱤᱭᱟᱹ ᱪᱟᱸᱫᱽᱢᱚᱱᱤ ᱢᱟᱱᱰᱤ᱾ ᱠᱩᱲᱢᱤ ᱢᱟᱦᱟᱛᱚ ᱠᱚᱣᱟᱜ ᱯᱚᱨᱚᱵᱽ ᱫᱚ ᱠᱟᱨᱟᱢ ᱯᱚᱨᱚᱵᱽ᱾ ᱤᱱᱟᱹ ᱦᱤᱞᱳᱜ ᱠᱩᱲᱢᱤ ᱠᱚ ᱞᱟᱹᱜᱤᱫ ᱫᱚ ᱪᱷᱩᱴᱤ ᱫᱚ ᱵᱚᱨᱟᱫ ᱜᱮ ᱛᱟᱦᱮᱸ ᱠᱟᱱᱟ, ᱢᱮᱱᱠᱷᱟᱱ ᱥᱮᱠᱥᱚᱱᱟᱞ ᱦᱚᱞᱤᱰᱮ ᱫᱚ ᱵᱟᱝ᱾ ᱠᱟᱨᱟᱢ ᱯᱚᱨᱚᱵᱽ ᱨᱮ ᱯᱩᱨᱟᱹ ᱢᱟᱦᱟ ᱜᱮ ᱥᱚᱨᱠᱟᱨᱤ ᱪᱷᱩᱴᱤ ᱦᱩᱭᱩᱜ ᱢᱟ, ᱚᱱᱟ ᱫᱟᱹᱵᱤ ᱛᱮ ᱵᱤᱨ ᱢᱚᱦᱚᱞ ᱠᱚᱨᱮᱱᱟᱜ ᱦᱚᱱᱚᱛ ᱠᱚᱨᱮ 12 ᱴᱟᱲᱟᱝ ᱨᱮᱱᱟᱜ ᱦᱩᱴᱠᱟᱹ ᱡᱟᱢ ᱥᱮ ᱰᱟᱦᱟᱨ ᱠᱚ ᱡᱟᱸᱜᱮ ᱞᱮᱫᱼᱟ ᱠᱩᱲᱢᱤ ᱜᱚᱱᱴᱷᱚᱱ ᱠᱚ᱾ ᱯᱟᱨᱚᱢᱮᱱ ᱤᱝᱨᱮᱡᱤ ᱢᱟᱹᱦᱤᱛ 3 ᱥᱮᱯᱴᱮᱢᱵᱚᱨ 2022 ᱦᱤᱞᱳᱜ ᱥᱮᱛᱟᱜ ᱠᱷᱚᱱ ᱜᱮ ᱯᱚᱥᱪᱤᱢ ᱢᱮᱫᱽᱱᱤᱯᱩᱨ, ᱡᱷᱟᱲᱜᱨᱟᱢ, ᱵᱟᱸᱠᱩᱲᱟ, ᱯᱩᱨᱩᱞᱤᱭᱟ ᱟᱨ ᱩᱛᱛᱚᱨ ᱵᱚᱝᱜᱚ ᱨᱮᱱᱟᱜ ᱢᱟᱞᱫᱟ ᱨᱮᱦᱚᱸ ᱦᱩᱲᱠᱟᱹ ᱡᱟᱢ ᱦᱩᱭ ᱞᱮᱱᱟ᱾ ᱱᱤᱭᱟᱹ ᱫᱷᱟᱣ ᱫᱚ ᱠᱟᱨᱟᱢ ᱯᱚᱨᱚᱵᱽ ᱫᱚ 6 ᱥᱮᱯᱴᱮᱢᱵᱚᱨ 2022 ᱦᱤᱞᱳᱜ ᱯᱟᱲᱟᱣ ᱟᱠᱟᱱᱟ᱾ ᱚᱱᱟ ᱞᱮᱠᱟᱛᱮ ᱥᱮᱠᱥᱚᱱᱟᱞ ᱦᱚᱞᱤᱰᱮ ᱪᱷᱟᱹᱴᱭᱟᱹᱨ ᱟᱠᱟᱫᱟᱭ ᱥᱚᱨᱠᱟᱨ᱾ ᱚᱱᱟ ᱨᱮᱱᱟᱜ ᱢᱮᱱ ᱫᱚ ᱡᱟᱦᱟᱸᱭ ᱠᱚᱜᱮ ᱡᱟᱦᱟᱸ ᱫᱟᱨᱣᱟ ᱨᱮ ᱚᱱᱟ ᱯᱚᱨᱚᱵᱽ ᱠᱚ ᱢᱟᱱᱟᱣᱟ, ᱩᱱᱠᱩ ᱜᱮ ᱚᱱᱟ ᱪᱷᱩᱴᱤ ᱠᱚ ᱧᱟᱢᱟ᱾ ᱢᱮᱱᱠᱷᱟᱱ ᱠᱩᱲᱢᱤ ᱥᱚᱢᱟᱡᱽ ᱠᱚᱣᱟᱜ ᱫᱟᱹᱵᱤ ᱤᱱ ᱦᱤᱞᱳᱜ ᱯᱩᱨᱟᱹ ᱢᱟᱦᱟ ᱜᱮ ᱥᱚᱨᱠᱟᱨᱤ ᱪᱷᱩᱴᱤ ᱮᱢ ᱞᱟᱹᱠᱛᱤ ᱠᱟᱱᱟ᱾ ᱚᱱᱟ ᱫᱟᱹᱵᱤ ᱛᱮ ᱯᱚᱥᱪᱤᱢ ᱢᱮᱫᱽᱱᱤᱯᱩᱨ ᱦᱚᱱᱚᱛ ᱨᱮᱱᱟᱜ ᱠᱮᱥᱤᱭᱟᱲᱤ, ᱜᱳᱣᱟᱞᱛᱳᱲ, ᱥᱟᱞᱵᱚᱱᱤ ᱵᱮᱜᱚᱨ ᱦᱚᱸ ᱦᱩᱱᱟᱹᱨ ᱦᱩᱱᱟᱹᱨ ᱫᱟᱨᱣᱟ ᱨᱮ ᱦᱩᱲᱠᱟᱹ ᱡᱟᱢ ᱦᱩᱭ ᱞᱮᱱᱟ᱾ ᱦᱩᱲᱠᱟᱹ ᱡᱟᱢ ᱦᱚᱛᱮᱡ ᱛᱮ ᱰᱟᱦᱟᱨ ᱛᱮ ᱪᱟᱞᱟᱜ ᱦᱤᱡᱩᱜ ᱦᱚᱲ ᱠᱚ ᱜᱟᱹᱰᱤ ᱢᱚᱴᱚᱨ ᱵᱟᱝ ᱪᱟᱞᱟᱜ ᱦᱤᱡᱩᱜ ᱠᱷᱟᱹᱛᱤᱨ ᱰᱟᱦᱟᱨ ᱛᱟᱞᱟ ᱨᱮ ᱟᱱᱟᱴ ᱨᱮᱠᱚ ᱯᱟᱲᱟᱣ ᱞᱮᱱᱟ᱾ ᱦᱩᱲᱠᱟᱹ ᱡᱟᱢ ᱥᱟᱯᱚᱴᱤᱭᱟᱹ ᱠᱚ ᱚᱠᱟ ᱚᱠᱟ ᱨᱮᱫᱚ ᱢᱟᱭᱤᱠ ᱟᱲᱟᱝ ᱟᱛᱮ ᱰᱟᱦᱟᱨ ᱛᱟᱞᱟ ᱨᱮ ᱮᱱᱮᱡ ᱦᱚᱸᱠᱚ ᱮᱱᱮᱡ ᱟᱠᱟᱫᱟ᱾ ᱵᱟᱵᱩᱞᱟᱞ ᱥᱚᱨᱮᱱᱟᱜ ᱠᱮᱢᱮᱨᱟ ᱨᱮ ᱥᱟᱵ ᱟᱠᱟᱱ ᱯᱚᱥᱪᱤᱢ ᱢᱮᱫᱽᱱᱤᱯᱩᱨ ᱦᱚᱱᱚᱛ ᱥᱟᱞᱵᱚᱱᱤ ᱨᱮ ᱦᱩᱭ ᱞᱮᱱ ᱦᱩᱲᱠᱟᱹ ᱡᱟᱢ ᱨᱮᱱᱟᱜ ᱦᱩᱰᱤᱧ ᱢᱟᱪᱷᱟ ᱨᱮᱛᱮᱫ ᱵᱚᱱ ᱧᱮᱞ ᱞᱮᱜᱮ᱾ ᱯᱚᱥᱪᱤᱢ ᱢᱮᱫᱽᱱᱤᱯᱩᱨ ᱦᱚᱱᱚᱛ ᱠᱷᱚᱱ ᱵᱤᱭᱩᱨᱳ ᱨᱤᱯᱳᱨᱴ, ᱥᱟᱨ ᱥᱟᱹᱜᱩᱱ ᱴᱤᱵᱷᱤ᱾ আজকে আপনারা কেন রাস্তায় বন্ধ ডেকেছেন কেন? আমাদের দাবি হচ্ছে, মেন হচ্ছে করম পরবের ছুটি দিতে হবে, ছুটি ঘোষণা করতে হবে, সরকারি হলিডে, যেমন পূর্ণাঙ্গ ছুটিটা। পূর্ণাঙ্গ ছুটির দাবিতে আমাদের আজকে অবরোধ। পূর্ণাঙ্গ ছুটিটা কি? পূর্ণাঙ্গ ছুটি হচ্ছে সারাদিন দিবস ছুটি, সমস্ত সারাদিনটা ধরে ছুটি চাই। সারাদিন ছুটি চাই করম পরব উপলক্ষে। করম পরব আমাদের কুড়মিদের একটা সামাজিক অনুষ্ঠান। হ্যাঁ। দীর্ঘ দিন ধরে কুড়মিরা এই করম পরব করে আসছে। হ্যাঁ। এই করম পরবের ছুটির দাবিতে, হ্যাঁ, আমরা সরকারকে এর আগে বহুবার আবেদন, অনুনয় বিনয় করেছি। হ্যাঁ। সরকার যদিও আমাদের কথা কর্ণপাত করেছে, সে অর্ধ দিবস ছুটি ঘোষণা করেছে। আমরা অর্ধ দিবস ছুটি চাইছি না, আমরা ফুল, পূর্ণ ছুটি। আচ্ছা, এই করম পূজাটা এটা সার্বজনীন পূজা না পারিবারিক পূজা? না, না, করম পূজাটা আমাদের কুর্মীদের একটা সংস্কৃতি। হ্যাঁ। এটা আমাদের কুর্মী জাতি, এটা সামাজিক অনুষ্ঠান। আচ্ছা। আমরা করম পরব, মানে ঠাকুরদাদারা, হ্যাঁ, তারও পূর্বানুষ ধরে করে আসছে আর কি। হ্যাঁ। তাহলে আপনারা কি চাইছেন তাহলে? আমরা এই করম পরবের দিনে সরকারি ছুটি চাইছি, হ্যাঁ। পূর্ণ হলিডে। হ্যাঁ। এবং আমরা সরকারের কাছে এই আবেদনটাই রাখছি যে আমরা ছুটি, মেন আজ আমাদের এই দাবিটা, আজকের অবরোধটা মেন ছুটির জন্য। আচ্ছা, এই যে এরপরে শুনুন, এরপরে আমাদের যে কুর্মীদের যে দাবি দাওয়া, এই দাবি দাওয়া আমরা আজকে দীর্ঘ 70-80 বছর ধরে, যবে থেকে আমরা 1933 সাল থেকে, আমরা 33 সালের আগে কুর্মীরা এসটি ছিল। হ্যাঁ। কোনো অজ্ঞাত কারণে কুর্মীরাকে 1933 সালে কুর্মী তালিকাভুক্ত থেকে আমরাকে বাদ দেওয়া হয়েছে। কে বাদ দিয়েছে? তখনকার আমলারা দিয়েছে, তখনকার যারা সরকার পরিচালনা করতো, দেশ পরিচালনা করতো। তাহলে আপনারা চাইছেন যে আবার কুর্মীরা আদিবাসী হবে নাকি? আমরা কুর্মী, হ্যাঁ, আমরা এসটি হতে প্রধান দাবি। আমরা তো এসটি ছিলাম, হবে নয়, আমরা এসটি ছিলাম। আমাদের দাবিটা পুনর্বহাল করতে হবে। হ্যাঁ। আমরা তো এসটি ছিলাম, আমরা আদিবাসী। আচ্ছা, এই যে রাস্তা আজকে অবরোধ দেখেছেন, কতক্ষণ থাকবে এই অবরোধ? আমাদের অবরোধ সকাল 7টায় শুরু করেছি আমরা। হ্যাঁ। আমাদের 12 ঘন্টার বন্ধ। হ্যাঁ। আমরা 6টা থেকে, 6টা টু বন্ধ। আমরা 6টার সময় কোনো জুটতে একটু দেরি হয়েছিল, লেট হয়েছিল, 7টায় শুরু করেছি, আমরা সন্ধ্যা 6টা পর্যন্ত চালিয়ে যাবো। আপনাদের সঙ্গে মানে সরকারি কর্তৃপক্ষ কেউ আসছে আপনাদের সঙ্গে আলোচনায়? এখনো পর্যন্ত কেউ আসেনি। এখনো পর্যন্ত সরকারি কর্তৃপক্ষ কেউ আসেনি। হ্যাঁ। এমনি আমাদের লোকাল যারা আছেন, প্রশাসন, আইসি টাইসি, হ্যাঁ, আইসি সাহেব এরা এসেছিল। হ্যাঁ, এরা কি বলছে? এরা বলছে যে আমরা জানাবো। তুলে নেওয়ার জন্য আপত্তি করছে আর কি। আচ্ছা। আমাদের নেতৃত্বরা হ্যাঁ। ডিএম অফিসে বসে আছে। হ্যাঁ। নবান্নে বসে আছে, হ্যাঁ। ওখানে কথা বলার জন্য যে, হ্যাঁ। আমাদের আজকে এরকম বন্ধ পালিত করছি, এই ব্যাপারে ডিএমের সাথে বা নবান্নের কথা বলার জন্য আছে, কিন্তু ওনারা, আমাদের কাছে যা রিপোর্ট আছে যে ওনারা নাকি ওদেরকে অ্যালাউ করেনি, ভিতরে যাওয়ার পারমিশন। আচ্ছা, বন্ধ তো শুধু শালবনীতে হচ্ছে না অন্যত্র হচ্ছে? শালবনীতে নয়, পুরো বাংলা জুড়ে, আচ্ছা। পুরো বাংলা জুড়ে, হ্যাঁ। পুরুলিয়া, বাঁকুড়া, ঝাড়গ্রাম, পশ্চিম মেদিনীপুর, হ্যাঁ। এই চার জেলায় ব্যাপকভাবে হচ্ছে, কিন্তু এটা পুরো বাংলা জুড়েই হচ্ছে। আচ্ছা, আপনাদের নেতৃত্ব কারা রয়েছে? নেতৃত্বে আমরা সবাই রয়েছি। যারা কলকাতায় কেউ বসে আছে, কেউ মেদিনীপুর বসে, ওদের কারা ওরা? না, আমাদের এই যে রাজ্য সম্পাদক আছে, জেলা রাজ্য সম্পাদকের নাম কি? আমাদের রাজ্য সম্পাদক আছে অজিত প্রসাদ মাহাতো আছে, হ্যাঁ। তারপরে এখানে বীরেন মাহাতো আছে। বীরেন মাহাতো আছে, ওখানে রাজেশ মাহাতো আছে, ঝাড়গ্রাম আছে, বিজয় মাহাতো আছে, শুভেন্দু মাহাতো আছে। শুভেন্দু মাহাতো আছে। আপনার নাম কি? আমার নাম অজয় মাহাতো। বাড়ি কোথায়? বাড়ি আমার শালবনীতেই বাড়ি। কি গ্রাম? বনমালীপুর। ঠিক আছে। 5 ᱥᱮᱯᱴᱮᱢᱵᱚᱨ ᱫᱚ ᱡᱷᱚᱛᱚ ᱥᱮᱨᱢᱟ ᱜᱮ ᱡᱟᱹᱛᱤᱭᱟᱹᱨᱤ ᱢᱟᱪᱮᱛ ᱢᱟᱦᱟ ᱞᱮᱠᱟᱛᱮ ᱢᱟᱱᱟᱣ ᱵᱟᱛᱟᱜ ᱠᱟᱱᱟ᱾ ᱪᱮᱫ ᱦᱚᱛᱮᱡ ᱛᱮ ᱱᱚᱣᱟ ᱡᱟᱹᱛᱤᱭᱟᱹᱨᱤ ᱢᱟᱪᱮᱛ ᱢᱟᱦᱟ ᱢᱟᱱᱟᱣ ᱵᱟᱛᱟᱜ ᱠᱟᱱᱟ, ᱚᱱᱟ ᱨᱮᱱᱟᱜ ᱱᱟᱜᱟᱢ ᱫᱚ ᱟᱹᱰᱤ ᱦᱚᱲ ᱜᱮ ᱵᱟᱝ ᱵᱚᱱ ᱵᱟᱰᱟᱭᱟ᱾ ᱢᱟᱪᱮᱛ ᱢᱟᱦᱟ ᱞᱟᱥᱟᱲᱦᱮᱫ ᱛᱮ ᱱᱚᱣᱟ ᱡᱟᱹᱛᱤᱭᱟᱹᱨᱤ ᱢᱟᱪᱮᱛ ᱢᱟᱦᱟ ᱢᱟᱱᱟᱣ ᱵᱟᱛᱟᱜ ᱠᱟᱱ, ᱚᱱᱟ ᱨᱮᱱᱟᱜ ᱠᱷᱟᱴᱚ ᱢᱟᱪᱷᱟ ᱱᱟᱜᱟᱢ ᱨᱮᱱᱟᱜ ᱢᱤᱫ ᱦᱩᱰᱤᱧ ᱨᱮᱛᱮᱫ ᱞᱟᱹᱭ ᱥᱚᱫᱚᱨ ᱠᱮᱫᱼᱟᱭ ᱢᱟᱱᱚᱛᱤᱭᱟᱹ ᱪᱟᱸᱫᱽᱢᱚᱱᱤ ᱢᱟᱱᱰᱤ᱾ ᱱᱤᱛᱚᱜ ᱫᱚ ᱫᱮᱞᱟ ᱵᱚᱱ ᱚᱱᱟ ᱦᱩᱰᱤᱧ ᱢᱟᱪᱷᱟ ᱨᱮᱛᱮᱫ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱯᱚᱥᱪᱤᱢ ᱢᱮᱫᱽᱱᱤᱯᱩᱨ ᱦᱚᱱᱚᱛ ᱢᱮᱫᱽᱱᱤᱯᱩᱨ ᱠᱷᱚᱱ ᱵᱤᱭᱩᱨᱳ ᱨᱤᱯᱳᱨᱴ, ᱥᱟᱨ ᱥᱟᱹᱜᱩᱱ ᱴᱤᱵᱷᱤ᱾ ᱱᱚᱣᱟ ᱢᱟᱪᱮᱫ ᱢᱟᱦᱟ ᱨᱮ ᱥᱟᱱᱟᱢ ᱢᱟᱪᱮᱫ ᱢᱟᱪᱮᱛᱟᱹᱱᱤ ᱜᱮ ᱢᱟᱱᱚᱛ ᱡᱚᱦᱟᱨ᱾ ᱛᱮᱦᱮᱧ ᱫᱚ 5 ᱥᱮᱯᱴᱮᱢᱵᱚᱨ ᱥᱮ ᱢᱟᱪᱮᱫ ᱢᱟᱦᱟ᱾ ᱡᱟᱦᱟᱸᱭ ᱠᱷᱟᱹᱛᱤᱨ ᱱᱚᱣᱟ 5 ᱥᱮᱯᱴᱮᱢᱵᱚᱨ ᱨᱮ ᱢᱟᱪᱮᱫ ᱢᱟᱦᱟ ᱢᱮᱱᱛᱮ ᱢᱟᱱᱟᱜ ᱠᱟᱱᱟ, ᱩᱱᱤ ᱫᱚᱭ ᱦᱩᱭᱩᱜ ᱠᱟᱱᱟ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱ᱾ ᱩᱱᱤ ᱫᱚ 5 ᱥᱮᱯᱴᱮᱢᱵᱚᱨ, ᱢᱮᱱᱫᱚ ᱛᱮᱦᱮᱧᱟᱜ ᱫᱤᱱ ᱨᱮ ᱛᱟᱢᱤᱞᱱᱟᱰᱩ ᱨᱮᱱᱟᱜ ᱛᱷᱤᱨᱩᱛᱷᱟᱱᱤ ᱵᱨᱟᱦᱢᱚᱱ ᱯᱚᱨᱤᱵᱟᱨ ᱨᱮ ᱡᱟᱱᱟᱢ ᱞᱮᱱᱟ᱾ ᱜᱤᱫᱽᱨᱟᱹ ᱵᱮᱲᱟ ᱠᱷᱚᱱ ᱜᱮ ᱩᱱᱤ ᱫᱚ ᱟᱹᱰᱤ ᱞᱟᱥᱮᱨ ᱦᱟᱛᱟᱝ ᱮ ᱛᱟᱦᱮᱸ ᱠᱟᱱᱟ᱾ ᱵᱤᱱᱤᱰ ᱯᱤᱪᱷᱤ ᱩᱱᱤ ᱫᱚ ᱯᱳᱞᱳ ᱪᱟᱥ ᱨᱮᱭ ᱛᱟᱦᱮᱸ ᱠᱚᱜᱼᱟ᱾ 1905 ᱥᱟᱞ ᱨᱮ ᱢᱟᱫᱽᱨᱟᱥᱟ ᱠᱷᱨᱤᱥᱴᱟᱱ ᱠᱚᱞᱮᱡᱽ ᱠᱷᱚᱱ ᱩᱱᱤ ᱫᱚ ᱫᱚᱨᱥᱚᱱᱟᱛᱛᱚᱠ ᱰᱤᱜᱽᱨᱤᱭ ᱞᱟᱵᱷ ᱞᱮᱫᱟ᱾ 1918 ᱠᱷᱨᱤᱥᱴᱟᱵᱫᱮ ᱢᱚᱭᱥᱳᱨ ᱵᱤᱥᱥᱚᱵᱤᱫᱽᱫᱟᱞᱚᱭ ᱨᱮ ᱚᱫᱽᱫᱷᱟᱯᱚᱱᱟ ᱛᱟᱞᱟᱛᱮ ᱟᱭᱟᱜ ᱠᱟᱹᱢᱤ ᱦᱚᱨᱟ ᱮᱛᱚᱦᱚᱵ ᱞᱮᱱ ᱛᱟᱭᱟ᱾ ᱚᱱᱟ ᱵᱮᱜᱚᱨ ᱠᱳᱞᱠᱟᱛᱟ, ᱵᱮᱱᱟᱨᱚᱥ, ᱫᱤᱞᱞᱤ, ᱚᱱᱫᱷᱨᱚ ᱵᱤᱥᱥᱚᱵᱤᱫᱽᱫᱟᱞᱚᱭ ᱨᱮ ᱢᱤᱫ ᱧᱩᱛᱩᱢᱟᱱ ᱢᱟᱪᱮᱫ ᱦᱚᱸᱭ ᱛᱟᱦᱮᱸ ᱠᱟᱱᱟ᱾ 1931 ᱥᱟᱞ ᱨᱮ ᱤᱝᱨᱮᱡᱽ ᱠᱚᱦᱚᱸ ᱩᱱᱤ ᱫᱚ ᱟᱹᱰᱤ ᱱᱟᱯᱟᱭ ᱩᱯᱟᱫᱷᱤ ᱛᱮᱠᱚ ᱩᱯᱟᱫᱷᱤ ᱞᱮᱫᱮᱭᱟ᱾ 1952 ᱠᱷᱚᱱ 1962 ᱠᱷᱨᱤᱥᱴᱟᱵᱫᱚ, ᱱᱚᱣᱟ 10 ᱥᱮᱨᱢᱟ ᱫᱚ ᱩᱯᱚᱨᱟᱥᱴᱨᱚᱯᱚᱛᱤ ᱟᱨ ᱛᱟᱭᱚᱢ 5 ᱥᱮᱨᱢᱟ ᱫᱚ ᱩᱱᱤ ᱨᱟᱥᱴᱨᱚᱯᱚᱛᱤ ᱦᱤᱥᱟᱹᱵ ᱛᱮ ᱱᱚᱣᱟ ᱵᱷᱟᱨᱚᱛ ᱵᱚᱨᱥᱚ ᱨᱮ ᱟᱺᱜᱤᱵᱷᱟᱨᱮ ᱜᱚᱜ ᱞᱮᱫᱟ᱾ ᱩᱱᱟᱹᱜ ᱢᱟᱨᱟᱝ ᱢᱟᱨᱟᱝ ᱟᱺᱜᱤᱵᱷᱟᱨ ᱜᱚᱜ ᱛᱟᱭᱱᱚᱢ ᱦᱚᱸ ᱩᱱᱤ ᱫᱚ ᱢᱤᱫ ᱧᱩᱛᱩᱢᱟᱱ ᱢᱟᱪᱮᱫ ᱮ ᱛᱟᱦᱮᱸ ᱠᱟᱱᱟ᱾ ᱩᱱᱤ ᱫᱚ ᱢᱤᱫ ᱥᱚᱢᱚᱭ ᱡᱚᱛᱚ ᱠᱷᱚᱱ ᱢᱟᱨᱟᱝ ᱩᱯᱟᱫᱷᱤ ᱵᱷᱟᱨᱚᱛ ᱨᱚᱛᱱᱚ ᱢᱮᱱᱛᱮ ᱢᱟᱨᱟᱝ ᱩᱯᱟᱫᱷᱤ ᱧᱟᱢ ᱞᱮᱫᱟᱭ᱾ ᱢᱤᱫ ᱥᱚᱢᱚᱭ ᱩᱱᱤᱭᱟᱜ ᱡᱚᱱᱢᱚ ᱫᱤᱱ ᱠᱚ ᱯᱟᱞᱚᱱ ᱞᱟᱹᱜᱤᱫ ᱠᱚ ᱢᱮᱱ ᱞᱮᱫ ᱨᱮ, ᱩᱱᱤ ᱢᱮᱱ ᱞᱮᱫᱟᱭ, "ᱵᱟᱝ, ᱡᱚᱱᱢᱚ ᱫᱤᱱ ᱡᱩᱫᱤ ᱤᱧᱟᱹᱜ ᱯᱟᱞᱚᱱ ᱦᱩᱭᱩᱜᱼᱟ, ᱮᱱᱠᱷᱟᱱ ᱱᱚᱣᱟ ᱵᱷᱟᱨᱚᱛ ᱫᱤᱥᱚᱢ ᱨᱮᱱ ᱥᱟᱱᱟᱢ ᱢᱟᱪᱮᱫ ᱢᱟᱪᱮᱛᱟᱹᱱᱤᱭᱟᱜ ᱡᱚᱱᱢᱚ ᱫᱤᱱ ᱯᱟᱞᱚᱱ ᱦᱩᱭᱩᱜ ᱢᱟ", ᱢᱮᱱᱫᱚ ᱱᱚᱣᱟ 5 ᱥᱮᱯᱴᱮᱢᱵᱚᱨ ᱥᱤᱠᱠᱷᱚᱠ ᱫᱤᱵᱚᱥ ᱥᱮ ᱢᱟᱪᱮᱫ ᱢᱟᱦᱟ ᱞᱮᱠᱟᱛᱮ ᱢᱟᱱᱟᱣ ᱦᱩᱭᱩᱜ ᱢᱟ, ᱮᱱᱠᱷᱟᱱ ᱤᱧᱟᱹᱜ ᱡᱚᱱᱢᱚ ᱫᱤᱱ ᱯᱟᱞᱚᱱ ᱦᱩᱭᱩᱜᱼᱟ᱾ ᱩᱱ ᱠᱷᱚᱱ ᱜᱮ ᱩᱱᱤᱭᱟᱜ ᱠᱟᱛᱷᱟ ᱞᱮᱠᱟᱛᱮ ᱱᱚᱣᱟ 5 ᱥᱮᱯᱴᱮᱢᱵᱚᱨ ᱦᱤᱞᱳᱜ ᱜᱚᱴᱟ ᱵᱷᱟᱨᱚᱛ ᱫᱤᱥᱚᱢ ᱢᱟᱪᱮᱫ ᱢᱟᱦᱟ ᱢᱮᱱᱛᱮ ᱢᱟᱱᱟᱣ ᱦᱤᱡᱩᱜ ᱠᱟᱱᱟ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾